ᱡᱚᱭ ᱢᱟᱹᱥᱤ, ᱡᱤᱥᱩ ᱢᱟᱨᱟᱝ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱮᱦᱮᱧ ᱦᱚᱸ ᱫᱮᱞᱟ ᱵᱚᱱ ᱤᱥᱚᱨᱟᱜ ᱠᱟᱛᱷᱟ ᱵᱚ ᱟᱸᱡᱚᱢᱟ᱾ ᱛᱮᱦᱮᱧᱟᱜ ᱯᱟᱴ ᱵᱟᱭᱵᱮᱞ ᱠᱚ ᱦᱚᱛᱮ ᱛᱮ ᱤᱥᱚᱨ ᱫᱚ ᱟᱵᱚ ᱪᱮᱫ ᱮ ᱜᱟᱞᱢᱟᱨᱟᱣ ᱟᱨ ᱮ ᱪᱮᱫ ᱟᱵᱚᱱ ᱠᱟᱱᱟ, ᱥᱮ ᱟᱵᱚ ᱪᱮᱫ ᱮ ᱢᱮᱛᱟ ᱵᱚᱱ ᱠᱟᱱᱟ ᱢᱮᱱᱛᱮ᱾ ᱛᱚᱵᱮ ᱫᱮᱞᱟ ᱵᱚ ᱟᱸᱡᱚᱢᱟ ᱢᱤᱠᱟᱣᱟᱜ ᱯᱩᱛᱷᱤ ᱠᱷᱚᱱᱟᱜ 7 ᱨᱮᱭᱟᱜ 14 ᱠᱷᱚᱱ 15 ᱟᱨ 18 ᱠᱷᱚᱱ 20 ᱦᱟᱹᱵᱤᱡ᱾ ᱟᱢ ᱫᱚ ᱟᱢᱟᱜ ᱴᱷᱮᱸᱜᱟ ᱛᱮ ᱟᱢᱨᱮᱱ ᱦᱚᱲ ᱠᱚ ᱜᱩᱯᱤ ᱠᱚᱢ, ᱟᱢᱟᱜ ᱟᱹᱭᱫᱟᱹᱨᱤ ᱨᱮᱱ ᱯᱟᱞ ᱜᱮ᱾ ᱩᱱᱠᱩ ᱢᱤᱫᱴᱮᱱ ᱵᱟᱜᱽᱣᱟᱱ ᱛᱟᱞᱟᱨᱮ ᱮᱥᱠᱟᱨ ᱜᱮ ᱵᱤᱨ ᱨᱮᱠᱚ ᱛᱟᱦᱮᱸ ᱠᱟᱱ᱾ ᱥᱮᱫᱟᱭ ᱫᱤᱱ ᱠᱚᱨᱮ ᱞᱮᱠᱟ ᱩᱱᱠᱩ ᱫᱚ ᱵᱟᱥᱟᱱ ᱨᱮ ᱟᱨ ᱜᱤᱞᱮᱭᱟᱫ ᱨᱮ ᱵᱟᱲᱮ ᱠᱚ ᱟᱹᱛᱤᱧ ᱢᱟ᱾ ᱢᱤᱥᱚᱨ ᱫᱤᱥᱚᱢ ᱠᱷᱚᱱ ᱯᱮ ᱩᱰᱩᱠ ᱦᱮᱡ ᱟᱠᱟᱱ ᱫᱤᱱ ᱠᱚᱨᱮ ᱞᱮᱠᱟ ᱤᱧ ᱫᱚ ᱩᱱᱠᱩ ᱫᱚ ᱦᱟᱦᱟᱲᱟᱣᱟᱜ ᱠᱚᱧ ᱧᱮᱞ ᱚᱪᱚ ᱠᱚᱣᱟ᱾ ᱟᱢ ᱞᱮᱠᱟ ᱫᱚ ᱚᱠᱚᱭ ᱤᱥᱥᱚᱨ ᱢᱮᱱᱟᱭᱟ? ᱚᱱᱮ ᱚᱠᱚᱭ ᱫᱚ ᱟᱡ ᱨᱮᱱ ᱯᱚᱨᱡᱟ ᱠᱚᱣᱟᱜ ᱜᱷᱟᱹᱴ ᱠᱚ ᱧᱮᱞ ᱜᱚᱫ ᱠᱟᱛᱟ ᱠᱚ ᱠᱟᱱ ᱠᱚᱭᱮ ᱤᱠᱟᱹ ᱠᱟᱛᱟ ᱠᱚ, ᱟᱨ ᱡᱟᱭᱡᱩᱜᱽ ᱞᱟᱹᱜᱤᱫ ᱟᱭᱟᱜ ᱮᱫᱽᱨᱮ ᱵᱟᱭ ᱫᱚᱦᱚᱭᱮ᱾ ᱵᱤᱪᱠᱚᱢ ᱩᱱᱤ ᱫᱚ ᱫᱟᱭᱟ ᱩᱫᱩᱜ ᱨᱮᱭᱮ ᱦᱩᱞᱟᱹᱥᱚᱜ ᱠᱟᱱ᱾ ᱩᱱᱤ ᱫᱚ ᱟᱨᱦᱚᱸ ᱟᱞᱮ ᱨᱮᱭᱮ ᱫᱟᱭᱟᱜᱼᱟ, ᱟᱞᱮᱭᱟᱜ ᱜᱷᱟᱹᱴ ᱠᱚᱭ ᱞᱮᱵᱮᱫ ᱜᱟᱸᱡᱟᱣᱟ᱾ ᱟᱢ ᱫᱚ ᱟᱞᱮᱭᱟᱜ ᱥᱟᱱᱟᱢ ᱠᱟᱹᱭ ᱡᱟᱞᱟᱯᱩᱨᱤ ᱨᱮᱭᱟᱜ ᱠᱷᱟᱸᱫᱽᱨᱤᱝ ᱛᱮᱢ ᱠᱷᱟᱫᱽᱞᱮ ᱜᱤᱰᱤ ᱠᱟᱜᱼᱟ᱾ ᱟᱢ ᱫᱚ ᱡᱟᱠᱚᱵ ᱫᱚ ᱯᱟᱹᱛᱭᱟᱹᱣ ᱛᱮᱫ ᱟᱨ ᱟᱵᱨᱟᱦᱟᱢ ᱫᱚ ᱠᱟᱡᱟᱠ ᱫᱟᱭᱟ ᱜᱮᱢ ᱩᱫᱩᱜ ᱟᱭᱟ, ᱚᱱᱮ ᱚᱠᱟᱴᱟᱜ ᱫᱚ ᱟᱹᱫ ᱡᱚᱠᱷᱮᱱ ᱠᱷᱚᱱ ᱟᱞᱮᱨᱮᱱ ᱦᱟᱯᱲᱟᱢ ᱠᱚᱢ ᱠᱤᱨᱭᱟᱹᱭᱮᱫ ᱠᱚ᱾ ᱢᱟᱹᱛᱤ ᱚᱞ ᱟᱠᱟᱫ ᱵᱷᱟᱹᱜᱤ ᱥᱚᱢᱵᱟᱫ ᱨᱮ 12 ᱨᱮᱭᱟᱜ 46 ᱠᱷᱚᱱ 50 ᱫᱷᱟᱹᱵᱤᱡ᱾ ᱡᱤᱥᱩ ᱫᱚ ᱜᱟᱫᱮᱞ ᱦᱚᱲ ᱠᱚᱭ ᱜᱟᱞᱢᱟᱨᱟᱣ ᱟᱠᱚ ᱠᱟᱱ ᱛᱟᱦᱮᱸ ᱠᱟᱱ ᱨᱮᱜᱮ, ᱩᱱᱤ ᱨᱮᱱ ᱮᱸᱜᱟᱛ ᱟᱨ ᱩᱱᱤ ᱨᱮᱱ ᱵᱚᱭᱦᱟ ᱠᱚᱠᱚ ᱦᱮᱡ ᱮᱱᱟ ᱟᱨ ᱵᱟᱨᱦᱮ ᱨᱮ ᱛᱤᱸᱜᱩ ᱠᱟᱛᱮ ᱩᱱᱤ ᱥᱚᱸᱜᱮᱡ ᱜᱟᱞᱢᱟᱨᱟᱣ ᱠᱚ ᱢᱮᱱ ᱡᱚᱝ ᱠᱟᱱ ᱛᱟᱦᱮᱸ ᱠᱟᱱᱟ᱾ ᱟᱫᱚ ᱢᱤᱫ ᱦᱚᱲ ᱩᱱᱤᱭᱮ ᱢᱮᱛᱟᱫᱮᱭᱟ, "ᱧᱮᱞ ᱢᱮ, ᱟᱢ ᱜᱚᱜᱚ ᱟᱨ ᱟᱢ ᱵᱚᱭᱦᱟ ᱛᱟᱠᱚ ᱫᱚ ᱵᱟᱨᱦᱮ ᱨᱮᱠᱚ ᱛᱤᱸᱜᱩ ᱟᱠᱟᱱᱟ ᱟᱨ ᱟᱢ ᱛᱩᱞᱩᱡ ᱜᱟᱞᱢᱟᱨᱟᱣ ᱠᱚ ᱢᱮᱱᱮᱫ ᱠᱟᱱᱟ᱾" ᱢᱮᱱᱠᱷᱟᱱ ᱡᱤᱥᱩ ᱫᱚᱭ ᱞᱟᱹᱞᱟᱹᱭᱤᱡ ᱦᱚᱲᱮ ᱨᱚᱲ ᱨᱩᱣᱟᱹᱲ ᱟᱫᱮᱭᱟ, "ᱤᱧ ᱨᱮᱱ ᱜᱚᱜᱚ ᱫᱚᱭ ᱚᱠᱚᱭ ᱠᱟᱱᱟ ᱟᱨ ᱤᱧ ᱨᱮᱱ ᱵᱚᱭᱦᱟ ᱫᱚᱠᱚ ᱚᱠᱚᱭ ᱠᱟᱱᱟ?" ᱟᱨ ᱟᱡ ᱨᱮᱱ ᱪᱮᱞᱟ ᱠᱚ ᱥᱮᱡ ᱛᱤ ᱩᱫᱩᱜ ᱠᱟᱛᱮᱭᱮ ᱢᱮᱛᱟᱫᱮᱭᱟ, "ᱱᱩᱠᱩ ᱜᱮ ᱤᱧ ᱨᱮᱱ ᱮᱸᱜᱟᱹᱧ ᱟᱨ ᱵᱚᱭᱦᱟ ᱛᱤᱧ ᱫᱚ᱾ ᱡᱟᱦᱟᱸᱭ ᱦᱚᱲ ᱜᱮ ᱥᱮᱨᱢᱟ ᱨᱮ ᱢᱮᱱᱟᱭᱟ ᱟᱹᱯᱩᱧᱟᱜ ᱢᱚᱱᱮ ᱞᱮᱠᱟ ᱥᱮᱱᱚᱜ ᱠᱟᱱ, ᱩᱱᱤ ᱜᱮ ᱤᱧ ᱨᱮᱱ ᱵᱚᱭᱦᱟ, ᱢᱤᱥᱨᱟ ᱟᱨ ᱮᱸᱜᱟᱹᱧ ᱫᱚ᱾" ᱟᱸᱡᱚᱢ ᱠᱮᱫᱟ ᱵᱚᱱ ᱛᱤᱦᱤᱧ ᱫᱚ ᱤᱥᱥᱚᱨ ᱵᱷᱟᱹᱜᱤ ᱥᱚᱢᱵᱟᱫ ᱨᱮ ᱟᱨ ᱯᱟᱴ ᱨᱮ ᱪᱮᱫ ᱮ ᱜᱟᱞᱢᱟᱨᱟᱣᱟᱫ ᱵᱚᱱᱟ᱾ ᱟᱵᱚ ᱦᱚᱸ ᱱᱤᱝᱠᱟ ᱜᱮ ᱢᱚᱱᱮ ᱵᱚ ᱟᱹᱪᱩᱨ ᱛᱟᱵᱚᱱᱟ, ᱤᱥᱥᱚᱨᱟᱜ ᱠᱟᱛᱷᱟ ᱨᱮᱵᱚᱱ ᱯᱟᱹᱛᱭᱟᱹᱜᱼᱟ ᱟᱨ ᱩᱱᱤᱭᱟᱜ ᱠᱟᱛᱷᱟ ᱞᱮᱠᱟ ᱪᱟᱞᱟᱜ ᱵᱚᱱ ᱢᱮᱱᱟ᱾ ᱟᱨ ᱟᱯᱮ ᱥᱟᱱᱟᱢ ᱠᱚᱴᱷᱮᱱ ᱢᱤᱫᱴᱮᱱ ᱱᱮᱦᱚᱨ, ᱡᱩᱫᱤ ᱟᱯᱮ ᱤᱥᱥᱚᱨᱟᱜ ᱠᱟᱛᱷᱟ ᱟᱸᱡᱚᱢ ᱯᱮ ᱠᱩᱥᱤᱭᱟᱜ ᱠᱟᱱᱟ, ᱛᱚᱵᱮ ᱟᱯᱮ ᱥᱟᱱᱟᱢ ᱠᱚ ᱱᱟᱥᱮᱭᱟᱜ ᱞᱟᱭᱤᱠ ᱛᱟᱵᱚᱱ ᱯᱮ ᱟᱨ ᱛᱷᱚᱲᱟ ᱜᱟᱱ ᱥᱮᱭᱟᱨ ᱛᱟᱵᱚᱱ ᱯᱮ᱾ ᱟᱨ ᱤᱥᱥᱚᱨᱟᱜ ᱠᱟᱛᱷᱟ ᱟᱸᱡᱚᱢ ᱞᱟᱹᱜᱤᱫ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱟᱛᱮ ᱤᱧ ᱡᱚᱠᱷᱚᱱ ᱜᱮ ᱵᱷᱤᱰᱤᱭᱳᱧ ᱟᱯᱞᱳᱰᱟ, ᱟᱯᱮ ᱟᱹᱰᱤ ᱩᱥᱟᱹᱨᱟ ᱛᱮᱯᱮ ᱧᱟᱢᱟ ᱟᱨ ᱡᱚᱛᱚ ᱦᱚᱲ ᱠᱷᱚᱱ ᱞᱟᱦᱟᱨᱮ ᱚᱱᱟ ᱦᱚᱸ᱾ ᱢᱟ ᱛᱚᱵᱮ ᱥᱟᱱᱟᱢ ᱠᱚᱜᱮ ᱡᱤᱥᱩ ᱢᱟᱨᱟᱝ᱾ ᱟᱨᱦᱚᱸᱧ ᱥᱮᱴᱮᱨᱚᱜᱼᱟ ᱱᱟᱣᱟ ᱵᱷᱤᱰᱤᱭᱳ ᱦᱚᱛᱮᱛᱮ᱾